ᱛᱚ ᱟᱞᱮ ᱢᱤᱫᱴᱮᱡ ᱯᱨᱚᱥᱱᱚᱧ ᱫᱚᱦᱚᱭᱮᱫᱟ, ᱢᱟᱱᱮ ᱫᱩᱞᱟᱹᱲ ᱨᱮᱫᱚ ᱴᱟᱠᱟ ᱯᱚᱭᱥᱟ ᱞᱟᱜᱟᱜᱼᱟ ᱥᱮ ᱵᱟᱝ? ᱵᱟᱝ, ᱚᱱᱟ ᱫᱚ ᱪᱤᱠᱟᱹ ᱛᱮᱞᱮ ᱵᱟᱲᱟᱭᱟ? ᱵᱟᱝ, ᱚᱱᱟ ᱫᱚ ᱢᱟᱱᱮ ᱟᱢᱟᱜ ᱢᱚᱱᱮ ᱨᱮᱱᱟᱜ ᱠᱟᱛᱷᱟᱧ ᱞᱟᱹᱭ ᱦᱚᱪᱚᱭᱮᱫᱟ, ᱦᱚᱲ ᱪᱮᱫ ᱫᱩᱞᱟᱹᱲ ᱨᱮᱫᱚ ᱴᱟᱠᱟ ᱯᱚᱭᱥᱟ ᱫᱚ ᱵᱟᱝ ᱞᱟᱜᱟᱜᱼᱟ, ᱢᱚᱱᱮ ᱛᱟᱦᱮᱱ ᱠᱷᱟᱡ ᱫᱚ ᱴᱷᱤᱠ ᱜᱮᱢ ᱤᱭᱟᱹᱭᱟ᱾ ᱢᱟᱱᱮ ᱠᱳᱱᱳ ᱠᱤᱪᱷᱩ ᱨᱮᱸᱜᱮᱡ ᱠᱤᱥᱟᱹᱬ ᱫᱚ ᱵᱟᱢ ᱵᱟᱪᱷᱟᱣᱟ, ᱥᱟᱹᱨᱤ ᱡᱩᱫᱤᱢ ᱫᱩᱞᱟᱹᱲᱮᱭᱟ᱾ ᱦᱮᱸ᱾ ᱟᱨ ᱢᱤᱫᱴᱮᱡ ᱠᱚᱲᱟ ᱜᱤᱫᱽᱨᱟᱹ ᱛᱤᱱᱟᱹᱜ ᱤᱱᱠᱟᱢ ᱞᱮᱠᱷᱟᱡ ᱵᱟᱯᱞᱟ ᱫᱚᱨᱠᱟᱨ? ᱚᱱᱟ ᱫᱚ ᱟᱫᱚ ᱚᱠᱚᱭᱟᱜ ᱡᱮᱢᱚᱱ ᱤᱭᱟᱹ, ᱡᱚᱛᱚ ᱦᱚᱲ ᱫᱚ ᱵᱟᱠᱚ ᱤᱱᱠᱟᱢ ᱜᱮᱭᱟ᱾ ᱵᱟ, ᱟᱫᱚ ᱟᱢᱟᱜ ᱢᱚᱱᱮ ᱨᱮᱱᱟᱜ ᱠᱟᱛᱷᱟᱧ ᱞᱟᱹᱭᱟ᱾ ᱟᱢ ᱪᱮᱫ ᱮᱢ ᱞᱟᱹᱭᱟ ᱩᱱᱠᱩ ᱯᱤᱪᱷᱚᱱ? ᱩᱱᱠᱩ ᱱᱤᱭᱮ ᱫᱚ ᱟᱫᱚ ᱞᱟᱹᱭ ᱛᱮᱱᱟᱜ ᱫᱚ ᱚᱦᱚᱧ ᱞᱟᱹᱭ ᱠᱮᱭᱟ ᱚᱱᱟ ᱫᱚ᱾ ᱞᱟᱡᱟᱣ ᱨᱮᱱᱟᱜ ᱫᱚ ᱪᱮᱫ ᱵᱟᱝ᱾ ᱛᱚ ᱴᱷᱤᱠ ᱜᱮᱭᱟ ᱦᱤᱞᱤ, ᱛᱟᱦᱞᱮ ᱟᱹᱰᱤ ᱟᱹᱰᱤ ᱥᱟᱨᱦᱟᱣ᱾ ᱦᱮᱸ᱾ ᱦᱮᱸ᱾